ᱵᱤᱪᱟᱹᱨ ᱜᱤᱰᱤ ᱦᱟᱯᱮ, ᱦᱟᱯᱮ, ᱤᱧᱤᱧ ᱵᱤᱪᱟᱹᱨ᱾ ᱵᱤᱪᱟᱹᱨ ᱛᱟᱞᱮ ᱢᱟ᱾ ᱤᱧᱤᱧ ᱵᱤᱪᱟᱹᱨ᱾ ᱪᱮᱫ ᱮᱢ ᱵᱤᱪᱟᱹᱨ? ᱤᱧᱤᱧ ᱵᱤᱪᱟᱹᱨ, ᱤᱧᱤᱧ ᱵᱤᱪᱟᱹᱨᱮᱫ ᱛᱟᱵᱤᱱᱟ᱾ ᱤᱧ ᱢᱤᱫᱴᱮᱱ ᱯᱩᱨᱩᱫᱷᱩᱞ ᱦᱚᱲ ᱠᱟᱹᱱᱟᱹᱧ ᱱᱚᱣᱟ ᱴᱚᱞᱟ ᱨᱤᱱᱤᱡ᱾ ᱫᱩᱲᱩᱵ, ᱫᱩᱲᱩᱵ ᱵᱤᱱ᱾ ᱫᱩᱲᱩᱵ ᱟᱹᱞᱤᱧ᱾ ᱫᱩᱲᱩᱵ ᱵᱤᱱ, ᱫᱩᱲᱩᱵ ᱵᱤᱱ, ᱫᱩᱲᱩᱵ ᱵᱤᱱ᱾ ᱢᱟ, ᱢᱟ᱾ ᱪᱮᱫ ᱮᱢ ᱵᱤᱪᱟᱹᱨᱮᱫ? ᱵᱤᱪᱟᱹᱨ ᱢᱮ᱾ ᱤᱧᱤᱧ ᱵᱤᱪᱟᱹᱨᱮᱫ᱾ ᱤᱧ ᱧᱮᱞᱮᱭᱟ, ᱫᱩᱲᱩᱵ᱾ ᱧᱮᱞ ᱠᱟᱛᱤᱧᱟ᱾ ᱤᱧ ᱧᱮᱞᱮᱭᱟ᱾ ᱟᱢ ᱫᱚ ᱤᱧ ᱧᱮᱞ ᱠᱟᱛᱤᱧᱟ᱾ ᱡᱟᱹᱯᱤᱫ ᱠᱟᱜ ᱵᱟᱝ, ᱠᱚᱭᱚᱜ ᱠᱟᱹᱫᱤᱧᱟᱢ᱾ ᱦᱟᱯᱮ, ᱟᱸᱡᱚᱢ ᱢᱮ᱾ ᱤᱧᱤᱧ ᱵᱤᱪᱟᱹᱨ, ᱟᱹᱵᱤᱱᱟᱜ ᱵᱤᱪᱟᱹᱨ ᱠᱚᱨᱟᱣ ᱛᱟᱭᱚᱢ ᱤᱧ ᱚᱸᱰᱮ ᱰᱟᱝᱨᱤᱧ ᱴᱷᱚᱠᱟᱭᱟ᱾ ᱦᱮᱸ? ᱢᱟᱥᱮ, ᱵᱤᱪᱟᱹᱨ ᱢᱮ᱾ ᱟᱪᱪᱷᱟ, ᱟᱪᱪᱷᱟ, ᱢᱟᱥᱮ, ᱢᱟᱥᱮ ᱞᱟᱹᱭ ᱵᱤᱱ, ᱦᱮᱸ? ᱟᱹᱵᱤᱱ ᱢᱟ ᱧᱟᱛᱭᱟ ᱠᱟᱱᱟ ᱵᱤᱱ, ᱦᱮᱸ? ᱟᱹᱵᱤᱱ ᱫᱚ ᱧᱟᱛᱭᱟ ᱠᱟᱱᱟ ᱵᱤᱱ, ᱦᱮᱸ? ᱟᱪᱪᱷᱟ, ᱡᱩᱫᱤ ᱧᱟᱛᱭᱟ ᱠᱟᱱᱟ ᱵᱤᱱ, ᱪᱮᱫ ᱮᱴᱠᱮᱴᱚᱬᱮ ᱦᱩᱭ ᱜᱚᱫ ᱱᱟ ᱱᱚᱝᱠᱟ ᱛᱟᱞᱟ ᱱᱚᱜᱼᱚ ᱱᱚᱣᱟ ᱯᱩᱲᱤᱭᱟᱹ ᱨᱮᱵᱤᱱ ᱨᱟᱯᱟᱪᱚᱜ ᱠᱟᱱᱟ, ᱫᱟᱯᱟᱞᱚᱜ ᱠᱟᱱᱟ ᱵᱤᱱ, ᱟᱨᱦᱚᱸ ᱛᱷᱟᱹᱯᱟᱹᱭᱟᱹᱜ ᱠᱟᱱᱟ ᱵᱤᱱ? ᱤᱧ ᱞᱟᱹᱭᱟᱢ ᱠᱟᱱᱟ, ᱦᱮᱸ᱾ ᱤᱧ ᱞᱟᱹᱭᱟᱢ ᱠᱟᱱᱟ, ᱟᱸᱡᱚᱢ᱾ ᱞᱟᱹᱭ ᱢᱮ ᱱᱟ᱾ ᱞᱟᱹᱭᱮᱫ ᱟᱹᱧ ᱱᱟ᱾ ᱦᱮᱸ᱾ ᱢᱟᱲᱟᱝ ᱨᱮ ᱞᱟᱹᱭ᱾ ᱦᱮᱸ᱾ ᱢᱟᱹᱜᱤ ᱨᱮ 8ᱴᱟ ᱱᱟ ᱵᱮᱨᱮᱫᱼᱟ, ᱤᱧ ᱫᱚ ᱧᱩᱛ ᱨᱮ ᱵᱮᱨᱮᱫ ᱛᱮ ᱡᱷᱚᱛᱚ ᱫᱟᱠᱟ ᱩᱛᱩ ᱴᱷᱤᱠ ᱠᱷᱟᱡ ᱡᱷᱚᱛᱚᱧ ᱤᱥᱤᱱ ᱪᱟᱵᱟᱭᱟ᱾ ᱦᱳᱭ, ᱟᱪᱪᱷᱟ᱾ ᱤᱧ ᱜᱮ 8ᱴᱟ ᱨᱤᱧ ᱵᱮᱨᱮᱫ ᱠᱟᱱᱟ᱾ ᱟᱨ ᱟᱢ ᱫᱚ? ᱟᱢ ᱫᱚ ᱟᱹᱰᱤ ᱵᱷᱟᱹᱜᱤᱢ ᱵᱮᱨᱮᱫ ᱠᱟᱱᱟ, ᱢᱟᱥᱮ ᱥᱮᱛᱟᱜ ᱨᱮ ᱵᱷᱳᱨ ᱨᱮᱢ ᱵᱮᱨᱮᱫ ᱠᱟᱱᱟ᱾ ᱟᱨ ᱯᱟᱪᱮ ᱛᱚ? ᱤᱱᱟᱹ ᱦᱤᱞᱳᱜ ᱤᱧ ᱵᱮᱨᱮᱫ ᱠᱟᱛᱮ, ᱧᱩᱛ ᱨᱮ ᱵᱮᱨᱮᱫ ᱠᱟᱛᱮ ᱵᱟᱹᱴᱤ ᱠᱚ ᱡᱷᱚᱛᱚᱧ ᱜᱟᱥᱟᱣ ᱠᱮᱜᱼᱟ᱾ ᱟᱪᱪᱷᱟ᱾ ᱡᱷᱚᱛᱚᱧ ᱜᱟᱥᱟᱣ ᱠᱮᱜᱼᱟ᱾ ᱦᱮᱸ᱾ ᱟᱨ ᱟᱡ ᱫᱚ ᱤᱱᱟᱹ ᱯᱚᱨᱮ ᱵᱮᱨᱮᱫ ᱠᱟᱱᱟ᱾ ᱟᱪᱪᱷᱟ, ᱵᱟᱹᱴᱤ ᱜᱟᱥᱟᱣ ᱞᱟᱹᱭ ᱠᱮᱜᱼᱟ ᱵᱟᱝ? ᱟᱫᱚ? ᱦᱮᱸ᱾ ᱱᱩᱭ ᱵᱟᱹᱴᱤ ᱜᱟᱥᱟᱣ, ᱦᱮᱸ᱾ ᱢᱟᱱᱮ ᱴᱷᱟᱯᱟ ᱴᱷᱟᱲᱟᱝ᱾ ᱟᱪᱪᱷᱟ᱾ ᱤᱧᱤᱧ ᱜᱟᱥᱟᱣ ᱡᱩᱫᱤ ᱢᱩᱡ ᱦᱚᱸ ᱵᱟᱠᱚ ᱧᱟᱢᱟ᱾ ᱦᱳᱭ᱾ ᱚ, ᱚ᱾ ᱟᱨ ᱟᱢ ᱫᱚ? ᱦᱮᱸ᱾ ᱟᱢ ᱫᱚ ᱤᱱᱟᱹ ᱦᱤᱞᱳᱜ ᱪᱮᱫ ᱞᱮᱠᱟ ᱨᱟᱪᱟᱢ ᱡᱚᱜ ᱜᱮᱭᱟ ᱢᱟᱥᱮ ᱞᱟᱹᱭ ᱢᱮ? ᱦᱮᱸ᱾ ᱠᱷᱮᱨᱮ, ᱠᱷᱮᱨᱮ, ᱠᱷᱮᱨᱮ᱾ ᱪᱮᱫ ᱨᱟᱪᱟ ᱡᱚᱜ ᱠᱟᱱᱟ? ᱦᱮᱸ᱾ ᱪᱮᱫ ᱨᱟᱪᱟ? ᱦᱳᱭ, ᱢᱟ ᱟᱸᱡᱚᱢ ᱟᱠᱚ ᱠᱟᱱᱟ᱾ ᱫᱷᱟᱫᱨᱟ ᱴᱨᱟᱠᱴᱚᱨ ᱞᱮᱠᱟ᱾ ᱦᱳᱭ, ᱫᱷᱟᱫᱨᱟ ᱴᱨᱟᱠᱴᱚᱨ ᱞᱮᱠᱟ ᱥᱟᱰᱮ ᱠᱟᱱᱟ᱾ ᱦᱳᱭ, ᱟᱸᱡᱚᱢ ᱟᱠᱚ ᱠᱟᱱᱟ, ᱤᱧ ᱨᱟᱪᱟᱧ ᱡᱚᱜ ᱜᱮᱭᱟ᱾ ᱦᱟᱯᱮ, ᱦᱟᱯᱮ, ᱦᱟᱯᱮ᱾ ᱟᱪᱪᱷᱟ, ᱱᱚᱣᱟ ᱫᱚ ᱨᱟᱪᱟ ᱡᱚᱜ ᱫᱟᱠᱟ ᱪᱚᱸᱫᱟ᱾ ᱟᱨ ᱪᱮᱫ ᱮᱴᱠᱮᱴᱚᱬᱮ ᱦᱮᱱᱟᱜᱼᱟ? ᱱᱩᱭ ᱥᱤᱢ ᱮ ᱟᱹᱥᱩᱞ ᱠᱟᱱᱟ, ᱦᱮᱸ᱾ ᱥᱟᱢᱵᱲᱟᱣ ᱵᱟᱭ ᱥᱟᱢᱵᱲᱟᱣ ᱠᱚᱣᱟ᱾ ᱟᱪᱪᱷᱟ᱾ ᱤᱧ ᱫᱷᱟᱨᱮ ᱯᱤᱸᱰᱟᱹ ᱨᱮ ᱜᱚᱴᱟ ᱠᱚ ᱤᱡ ᱛᱷᱚᱨᱯᱮ ᱠᱟᱜᱼᱟ᱾ ᱟᱪᱪᱷᱟ, ᱟᱪᱪᱷᱟ᱾ ᱦᱮᱸ᱾ ᱦᱳᱭ ᱱᱟ, ᱦᱳᱭ ᱱᱟ᱾ ᱥᱤᱢ ᱤᱧ ᱟᱹᱥᱩᱞ ᱟᱠᱟᱫ ᱠᱚᱣᱟ᱾ ᱦᱮᱸ᱾ ᱤᱧ ᱟᱹᱥᱩᱞ ᱟᱠᱟᱫ ᱠᱚᱣᱟ᱾ ᱟᱫᱚ ᱚᱠᱚᱭ ᱦᱟᱱᱟᱨᱤᱧ ᱵᱩᱰᱷᱤ ᱨᱤᱱ ᱠᱟᱱᱟ ᱠᱚ ᱱᱟ᱾ ᱚᱱᱟ ᱫᱚ ᱟᱢᱮᱢ ᱤᱭᱟᱹ ᱫᱟᱲᱮᱭᱟᱠᱚ ᱜᱮᱭᱟ᱾ ᱦᱮᱸ᱾ ᱦᱮᱸ ᱱᱟ? ᱛᱟᱯᱚᱨᱮ? ᱟᱢ ᱫᱚ ᱵᱟᱢ ᱡᱚᱜᱟ? ᱦᱮᱸ᱾ ᱟᱢ ᱠᱤ ᱫᱚ ᱠᱚᱲᱟ ᱵᱟᱢ ᱡᱚᱜᱟ? ᱦᱮᱸ, ᱦᱟᱯᱮ, ᱦᱟᱯᱮ᱾ ᱟᱡ ᱥᱤᱢᱮ ᱟᱹᱥᱩᱞ ᱠᱮᱫ ᱠᱚᱣᱟ᱾ ᱦᱮᱸ᱾ ᱟᱢ ᱪᱤᱞᱤ ᱦᱚᱸ ᱵᱟᱢ ᱟᱹᱥᱩᱞ ᱠᱟᱜ ᱠᱚᱣᱟ? ᱪᱤᱞᱤ ᱦᱚᱸ ᱵᱟᱭ ᱟᱹᱥᱩᱞ᱾ ᱪᱮᱫᱟᱜ ᱵᱟᱝᱟ? ᱪᱤᱞᱤ ᱟᱹᱥᱩᱞ? ᱥᱩᱠᱨᱤ ᱟᱹᱥᱩᱞ ᱟᱠᱟᱫ ᱠᱚᱣᱟᱭ᱾ ᱟᱪᱪᱷᱟ᱾ ᱢᱤᱫ ᱫᱤᱱ ᱦᱤᱞᱳᱜ ᱫᱟᱠᱟᱧ ᱡᱚᱢᱮᱜᱼᱟ᱾ ᱦᱮᱸ᱾ ᱫᱟᱠᱟ ᱡᱚᱢᱤᱧ ᱫᱩᱲᱩᱵ ᱟᱠᱟᱱᱟ᱾ ᱦᱮᱸ᱾ ᱤᱧ ᱫᱟᱠᱟᱧ ᱡᱚᱢᱮᱜᱼᱟ, ᱡᱚᱢᱮᱜᱼᱟ, ᱟᱪᱪᱷᱟ᱾ ᱟᱡ ᱥᱩᱠᱨᱤ ᱦᱮᱡ ᱮᱱᱟ᱾ ᱦᱮᱸ᱾ ᱦᱮᱡ ᱠᱟᱛᱮ ᱚᱸᱰᱮ ᱜᱮ ᱥᱟᱢᱱᱟ ᱨᱮ ᱤᱡ ᱦᱚᱴᱚ ᱠᱟᱜ᱾ ᱢᱟᱱᱮ ᱯᱷᱟᱜ ᱢᱟᱹᱨᱤ᱾ ᱯᱷᱟᱜ ᱢᱟᱹᱨᱤ᱾ ᱟᱪᱪᱷᱟ᱾ ᱛᱟᱯᱚᱨᱮ ᱢᱟᱱᱮ ᱫᱟᱠᱟ ᱵᱟᱹᱴᱤ ᱨᱮ? ᱫᱟᱠᱟ ᱵᱟᱹᱴᱤ ᱫᱚ ᱵᱟᱝᱟ, ᱟᱫᱚ? ᱥᱩᱨ ᱨᱮ᱾ ᱦᱳᱭ, ᱤᱱᱟᱹ ᱥᱩᱨ ᱨᱮ᱾ ᱟᱢ ᱜᱮ ᱞᱟᱹᱭ ᱢᱮᱥᱮ ᱠᱩᱢᱟᱹᱝ, ᱦᱮᱸ᱾ ᱟᱢ ᱥᱟᱢᱱᱟ ᱨᱮ ᱡᱩᱫᱤ ᱡᱟᱦᱟᱸᱭ ᱤᱡᱟ, ᱦᱮᱸ᱾ ᱟᱢ ᱚᱱᱟ ᱧᱮᱞ ᱠᱟᱛᱮ ᱫᱟᱠᱟᱢ ᱡᱚᱢ ᱫᱟᱲᱮᱭᱟᱜᱼᱟ? ᱮᱱᱟ ᱚᱱᱟ ᱫᱚ ᱥᱩᱠᱨᱤ ᱠᱟᱱᱟ, ᱦᱮᱸ? ᱦᱳᱭ, ᱫᱟᱠᱟ ᱡᱚᱢ ᱵᱟᱭ ᱜᱟᱱᱚᱜᱼᱟ, ᱵᱟᱭ ᱜᱟᱱᱚᱜᱼᱟ᱾ ᱚᱱᱟ ᱢᱤᱫᱴᱤᱡ᱾ ᱚᱱᱟ ᱥᱟᱯᱷᱟ ᱵᱟᱭ ᱥᱟᱯᱷᱟ ᱞᱮᱭᱟ, ᱤᱧ ᱫᱚ ᱜᱤᱸᱜᱲᱤ ᱠᱩᱲᱤ ᱠᱟᱱᱟ᱾ ᱟᱪᱪᱷᱟ, ᱟᱫᱚ ᱫᱟᱠᱟ ᱚᱸᱰᱮ ᱜᱮᱢ ᱥᱚᱲᱮ ᱠᱮᱫ ᱫᱚᱢ ᱡᱚᱢ ᱠᱮᱫᱟ? ᱟᱫᱚ? ᱚᱱᱟ ᱥᱚ ᱠᱟᱱᱟ, ᱤᱧ ᱫᱟᱠᱟᱧ ᱡᱚᱢᱮᱜᱼᱟ, ᱚᱱᱟ ᱥᱚ ᱠᱟᱱᱟ, ᱥᱚ ᱠᱟᱱᱟ, ᱡᱚᱢᱮᱜᱼᱟ, ᱥᱚ ᱠᱟᱱᱟ, ᱡᱚᱢᱮᱜᱼᱟ᱾ ᱵᱟᱲᱟᱭ ᱥᱚ ᱠᱟᱱᱟ᱾ ᱦᱮᱸ᱾ ᱚᱱᱟ ᱥᱚ ᱛᱮ ᱯᱩᱨᱟᱹ ᱰᱟᱭᱨᱤᱭᱟ ᱧᱟᱢ ᱠᱤᱫᱤᱧᱟ᱾ ᱦᱮᱸ᱾ ᱟᱪᱪᱷᱟ, ᱟᱢ ᱰᱟᱭᱨᱤᱭᱟ ᱧᱟᱢ ᱠᱮᱫ ᱢᱮᱭᱟ? ᱟᱢ ᱪᱮᱫ ᱧᱟᱢ ᱠᱮᱫ? ᱤᱧ? ᱦᱮᱸ? ᱤᱧ ᱦᱚᱸ ᱚᱱᱮ ᱥᱤᱢ ᱢᱮᱞᱮᱨᱤᱭᱟ᱾ ᱢᱮᱞᱮᱨᱤᱭᱟ ᱪᱮᱫ ᱤᱧ ᱢᱮᱛᱟ ᱵᱤᱱᱟ? ᱦᱮᱸ᱾ ᱚᱱᱟ ᱥᱤᱢ ᱞᱮᱠᱟ ᱜᱮ ᱤᱡ ᱠᱮᱫ ᱫᱚ᱾ ᱚ ᱦᱚᱸ, ᱛᱟᱨ ᱢᱟᱱᱮ ᱵᱟᱱᱟ ᱦᱚᱲ ᱜᱮ ᱟᱹᱵᱤᱱ ᱫᱚ ᱯᱮᱥᱮᱱᱴ ᱠᱟᱱᱟ ᱵᱤᱱ᱾ ᱟᱪᱪᱷᱟ, ᱡᱟᱦᱟᱸᱭᱮᱱ ᱜᱮ, ᱚᱱᱟ ᱪᱟᱵᱟᱭᱮᱱᱟ᱾ ᱟᱨ ᱪᱮᱫ ᱮᱴᱠᱮᱴᱚᱬᱮ? ᱟᱨ ᱪᱮᱫ ᱮᱴᱠᱮᱴᱚᱬᱮ? ᱮᱴᱠᱮᱴᱚᱬᱮ ᱢᱮᱱᱟᱜᱼᱟ᱾ ᱪᱮᱫ ᱢᱟᱥᱮ? ᱱᱩᱭ, ᱦᱮᱸ᱾ ᱤᱧᱟᱜ ᱥᱟᱵᱚᱱ᱾ ᱟᱪᱪᱷᱟ᱾ ᱚᱱᱟ ᱛᱩᱯᱩᱱ ᱚᱲᱟᱜ ᱨᱤᱧ ᱫᱚᱦᱚ ᱠᱟᱜᱼᱟ᱾ ᱦᱮᱸ᱾ ᱦᱮᱡ ᱠᱟᱛᱮ ᱞᱟᱝ ᱡᱷᱚᱛᱚ ᱮᱠᱵᱟᱨ ᱚᱱᱟ ᱤᱭᱟᱹ ᱵᱟᱸᱫᱮ ᱞᱩᱜᱽᱲᱤ ᱨᱮ, ᱦᱮᱸ, ᱥᱟᱵᱚᱱ ᱢᱟᱨᱟᱣ ᱢᱟᱨᱟᱣ ᱛᱮ ᱡᱷᱚᱛᱚ ᱥᱟᱵᱚᱱ ᱥᱟᱵᱚᱱ ᱪᱟᱵᱟ᱾ ᱚᱱᱟ ᱫᱚ ᱠᱷᱩᱵᱮᱢ ᱵᱟᱲᱟᱭᱟ᱾ ᱦᱮᱸ᱾ ᱚᱱᱟ ᱫᱚ ᱞᱚᱥᱚᱫ ᱠᱷᱚᱱᱤᱧ ᱦᱮᱡ ᱞᱮᱱᱟ, ᱵᱟᱹᱫᱽ ᱠᱷᱚᱱ, ᱟᱪᱪᱷᱟ, ᱦᱮᱸ᱾ ᱟᱪᱪᱷᱟ᱾ ᱵᱟᱹᱫᱽ ᱠᱷᱚᱱᱤᱧ ᱦᱮᱡ ᱞᱮᱱᱟ, ᱟᱫᱚ, ᱦᱮᱸ, ᱠᱟᱹᱴᱤᱡ ᱥᱚ ᱠᱟᱱ ᱛᱤᱧ ᱛᱟᱦᱮᱸ, ᱚ, ᱥᱚ ᱠᱟᱱ ᱛᱟᱦᱮᱸ, ᱚᱱᱟᱢ ᱪᱚᱠᱞᱟᱣ ᱠᱮᱜᱼᱟ, ᱦᱳᱭ᱾ ᱯᱩᱨᱟᱹᱢ ᱜᱟᱰᱟ ᱤᱫᱤ ᱠᱟᱛᱮᱫ ᱵᱟ? ᱦᱳᱭ, ᱥᱚ ᱟᱫᱚ ᱥᱟᱵᱚᱱ ᱛᱮ ᱵᱟ? ᱥᱟᱵᱚᱱ ᱠᱟᱹᱧ ᱟᱫᱚ ᱯᱷᱟᱨᱪᱟ ᱧᱚᱜ ᱮᱱᱟ, ᱟᱹᱰᱤ ᱵᱷᱟᱹᱜᱤ ᱥᱚᱭᱮᱱᱟ ᱵᱟ? ᱟᱪᱪᱷᱟ, ᱱᱩᱭ ᱥᱚ, ᱟᱢ, ᱩᱱᱤ ᱫᱚ, ᱦᱮᱸ, ᱚᱛᱚᱨ ᱯᱚᱲᱚᱨ ᱡᱷᱚᱛᱚᱭ ᱞᱟᱜᱟᱣ ᱪᱟᱵᱟ ᱠᱮᱫ ᱛᱤᱧ ᱫᱚ᱾ ᱟᱢᱟᱜ ᱡᱷᱚᱛᱚᱭ ᱤᱫᱤ ᱠᱮᱫ᱾ ᱟᱫᱚ? ᱚᱱᱟ ᱛᱮᱜᱮ ᱱᱚᱝᱠᱟ ᱫᱚᱭ ᱥᱚ᱾ ᱟᱫᱚ ᱚᱱᱟ ᱛᱮᱜᱮ᱾ ᱚ ᱦᱚᱸ᱾ ᱟᱢ ᱫᱚ ᱵᱟᱢ ᱚᱡᱚᱜ ᱧᱟᱢ ᱠᱟᱣᱱᱟ, ᱚᱱᱟ ᱠᱷᱟᱹᱛᱤᱨ ᱤᱱᱠᱟᱹ ᱜᱮ᱾ ᱟᱨ ᱫᱚ ᱪᱮᱫᱟᱜ ᱵᱟᱢ ᱧᱮᱞᱤᱧ ᱠᱟᱱᱟ? ᱵᱟᱢ ᱚᱡᱚᱜ ᱡᱚᱝ ᱠᱟᱱᱟ, ᱛᱚᱨᱚᱡ ᱠᱷᱚᱱᱟᱜ ᱵᱟᱢ ᱚᱡᱚᱜ ᱡᱚᱝ ᱠᱟᱱᱟ ᱱᱟ᱾ ᱦᱮᱸ᱾ ᱟᱪᱪᱷᱟ᱾ ᱮᱥᱮ ᱱᱟ ᱛᱚᱨᱚᱡ ᱠᱚ ᱚᱡᱚᱜ ᱢᱮ᱾ ᱟᱢ ᱜᱮ ᱵᱟᱹᱱᱩᱜ ᱛᱟᱢᱟ ᱛᱚᱨᱚᱡ᱾ ᱦᱟᱯᱮ, ᱤᱧᱤᱧ ᱵᱤᱪᱟᱹᱨᱟ, ᱤᱧᱤᱧ ᱵᱤᱪᱟᱹᱨᱟ, ᱦᱟᱯᱮ, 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 ᱦᱟᱯᱮ᱾ ᱟᱢᱟᱜ ᱵᱟᱹᱱᱩᱜ ᱛᱟᱢᱟ᱾ ᱟᱪᱪᱷᱟ, ᱦᱟᱯᱮ᱾ ᱧᱟᱛᱭᱟ ᱠᱟᱱᱟ᱾ ᱦᱮᱸ, ᱧᱟᱛᱭᱟ ᱠᱟᱱᱟ᱾ ᱢᱤᱫᱴᱟᱝ ᱫᱩᱣᱟᱹᱨ ᱨᱮᱵᱤᱱ ᱵᱚᱞᱚᱱᱟ, ᱢᱤᱫᱴᱟᱝ ᱫᱩᱣᱟᱹᱨ ᱠᱷᱚᱱ ᱵᱤᱱ ᱚᱰᱚᱠ᱾ ᱨᱟᱭᱤᱴ, ᱨᱟᱭᱤᱴ᱾ ᱦᱮᱸ ᱥᱮ ᱵᱟᱝ? ᱟᱪᱪᱷᱟ, ᱢᱤᱫᱴᱟᱝ ᱰᱮᱠᱪᱤ ᱨᱮ ᱫᱟᱠᱟ ᱵᱤᱱ ᱪᱚᱸᱫᱟᱭᱟ, ᱦᱮᱸ? ᱢᱤᱫᱴᱟᱝ ᱫᱟᱜ ᱞᱩ ᱜᱷᱟᱴ ᱜᱮᱵᱤᱱ ᱥᱮᱱᱚᱜᱼᱟ, ᱦᱮᱸ? ᱢᱤᱫᱴᱟᱝ ᱡᱚᱱᱚᱜ ᱛᱮᱜᱮ ᱨᱟᱪᱟ ᱵᱤᱱ ᱡᱚᱜᱮ, ᱦᱮᱸ? ᱟᱪᱪᱷᱟ, ᱵᱟᱹᱴᱤ ᱴᱟᱹᱴᱭᱟᱹ ᱦᱚᱸ ᱛᱮᱦᱮᱧ ᱚᱠᱟ ᱵᱟᱹᱴᱤ ᱨᱮ ᱟᱢᱮᱢ ᱡᱚᱢ ᱠᱮᱜᱼᱟ, ᱜᱟᱯᱟ ᱱᱩᱭ ᱦᱚᱸ ᱚᱱᱟ ᱵᱟᱹᱴᱤ ᱨᱮᱜᱮ ᱡᱚᱢᱮᱜᱼᱟ᱾ ᱤᱧ ᱫᱚ ᱚᱱᱟ ᱠᱚᱨᱮ ᱫᱚ ᱵᱟᱹᱧ ᱡᱚᱢᱮᱜᱼᱟ᱾ ᱟᱢ ᱫᱚ ᱚᱠᱟ, ᱚᱸᱰᱮ ᱫᱚᱢ ᱪᱤᱠᱷᱱᱟᱹ ᱠᱟᱣᱟᱜᱼᱟ? ᱟᱢ ᱫᱚ ᱚᱱᱟᱢ ᱪᱤᱠᱷᱱᱟᱹ ᱠᱟᱣᱟᱜᱼᱟ? ᱤᱱᱟᱹᱜᱮ ᱵᱟᱹᱴᱤ ᱢᱟ ᱛᱷᱟᱯᱤ ᱠᱟᱛᱮ ᱢᱤᱫ ᱴᱷᱮᱱ ᱯᱮ ᱫᱚᱦᱚᱭᱟ᱾ ᱟᱫᱚ ᱟᱢ ᱫᱚᱢ ᱪᱤᱠᱷᱱᱟᱹ ᱠᱟᱣᱟᱜᱼᱟ ᱥᱮ ᱪᱮᱫ? ᱟᱪᱪᱷᱟ, ᱟᱪᱪᱷᱟ, ᱚᱱᱟ ᱪᱟᱵᱟᱭᱮᱱᱟ᱾ ᱦᱟᱺᱰᱤ ᱵᱚᱰᱚᱡ ᱠᱚᱨᱮᱱᱟᱜ ᱪᱮᱫ ᱮᱴᱠᱮᱴᱚᱬᱮ? ᱦᱮᱸ᱾ ᱪᱮᱫ ᱢᱟᱥᱮ? ᱱᱩᱭ᱾ ᱦᱮᱸ᱾ ᱦᱟᱺᱰᱤ ᱥᱩᱨ ᱥᱮᱱ ᱜᱮ ᱵᱟᱭ ᱥᱮᱱᱚᱜᱼᱟ᱾ ᱡᱟᱦᱟᱸ ᱢᱟ ᱪᱮᱦᱨᱟᱭ ᱫᱚᱦᱚ ᱠᱟᱜᱼᱟᱭ᱾ ᱟᱪᱪᱷᱟ, ᱦᱟᱺᱰᱤ ᱴᱷᱮᱱ ᱜᱮ ᱵᱟᱭ ᱥᱮᱱᱚᱜᱼᱟ᱾ ᱟᱪᱪᱷᱟ, ᱯᱮᱲᱟ ᱯᱟᱹᱦᱲᱟᱹ ᱠᱚᱠᱚ ᱦᱤᱡᱩᱜ ᱠᱷᱟᱱ ᱫᱚ ᱚᱠᱚᱭ ᱵᱚᱰᱚᱡ? ᱞᱚᱴᱟ ᱫᱟᱜ ᱱᱩᱭ ᱵᱟᱭ ᱚᱰᱚᱠ ᱟᱠᱚᱣᱟ᱾ ᱵᱟᱭ ᱚᱰᱚᱠ ᱟᱠᱚᱣᱟ, ᱢᱚᱡᱽ ᱛᱮ ᱵᱟᱭ ᱜᱚᱲᱚ ᱠᱚᱣᱟ᱾ ᱢᱮᱱᱫᱚ ᱞᱚᱴᱟ ᱵᱟᱹᱱᱩᱜ ᱛᱟᱯᱮ? ᱢᱮᱱᱟᱜ ᱛᱟᱞᱮᱭᱟ᱾ ᱟᱫᱚ ᱫᱟᱜ ᱵᱟᱹᱱᱩᱜ? ᱢᱮᱱᱟᱜ, ᱵᱟᱭ ᱜᱚᱲᱚ᱾ ᱚ, ᱫᱟᱜ ᱦᱚᱸ ᱦᱮᱱᱟᱜ, ᱞᱚᱴᱟ ᱦᱚᱸ ᱦᱮᱱᱟᱜ᱾ ᱦᱮᱸ᱾ ᱢᱟᱱᱮ ᱜᱚᱲᱮ ᱟᱹᱲᱤᱥᱚᱜ᱾ ᱟᱨ ᱢᱤᱫ ᱠᱟᱛᱷᱟ, ᱩᱱᱠᱩ ᱰᱟᱸᱰᱟ ᱦᱟᱹᱥᱩᱭᱮ ᱞᱟᱹᱭᱟ᱾ ᱤᱱᱟᱹ ᱦᱤᱞᱳᱜ ᱫᱚ ᱪᱮᱫ ᱵᱟᱝ? ᱦᱮᱸ᱾ ᱪᱟᱞᱟᱣ ᱞᱮᱱᱟᱹᱧ ᱵᱟᱹᱫᱽ ᱛᱮ᱾ ᱚ, ᱰᱟᱸᱰᱟ ᱦᱟᱹᱥᱩ ᱞᱮ᱾ ᱞᱮᱸᱡᱮᱫ ᱛᱮ ᱧᱩᱨ ᱮᱱᱟ᱾ ᱟᱪᱪᱷᱟ᱾ ᱧᱩᱨ ᱯᱚᱨᱮ ᱰᱟᱸᱰᱟ ᱦᱟᱹᱥᱩ ᱠᱤᱫᱤᱧᱟ᱾ ᱦᱳᱭ, ᱦᱳᱭ᱾ ᱟᱫᱚ ᱤᱱᱟᱹ ᱦᱤᱞᱳᱜ ᱯᱮᱲᱟ ᱠᱚ ᱦᱮᱡ ᱞᱮᱱᱟ, ᱵᱟᱹᱧ ᱜᱚᱲ ᱫᱟᱲᱮᱭᱟᱜ ᱠᱚᱣᱟ᱾ ᱢᱮᱛᱟᱭ ᱠᱟᱹᱱᱟᱹᱧ, ᱜᱚᱲ ᱟᱠᱚ ᱢᱮ᱾ ᱦᱮᱸ᱾ ᱵᱟᱭ ᱜᱚᱲ ᱟᱠᱚᱣᱟ᱾ ᱚ, ᱟᱢ ᱵᱟᱢ ᱜᱚᱲᱮᱫ ᱠᱷᱟᱹᱛᱤᱨ ᱱᱩᱭ ᱦᱚᱸ ᱵᱟᱭ ᱜᱚᱲ᱾ ᱵᱟᱭ ᱜᱚᱲᱮᱜᱼᱟ᱾ ᱟᱪᱪᱷᱟ, ᱟᱪᱪᱷᱟ᱾ ᱟᱡ ᱮ ᱢᱟᱨᱟᱝ, ᱟᱡ ᱢᱟᱲᱟᱝ ᱮ ᱜᱚᱲᱟ ᱛᱚ᱾ ᱚ ᱦᱚ, ᱚᱱᱟ ᱠᱷᱟᱹᱛᱤᱨ ᱵᱟ᱾ ᱵᱚᱦᱚᱜ ᱠᱚᱲᱵᱚ ᱨᱮ ᱟᱢ ᱦᱟᱸᱜ ᱦᱟᱹᱥᱩᱭᱮᱫ ᱢᱮᱭᱟ ᱱᱚᱣᱟ ᱠᱚ᱾ ᱵᱟᱢ ᱜᱚᱰ ᱫᱟᱲᱮᱭᱟᱜ ᱠᱟᱱᱟ᱾ ᱟᱫᱚ ᱵᱟᱭ ᱞᱟᱹᱭ ᱠᱟᱣᱫᱤᱧᱟ, ᱚᱱᱟ ᱪᱤᱠᱟᱹᱧ ᱵᱟᱲᱟᱭᱟ? ᱟᱢ ᱦᱚᱸ ᱚᱱᱟ ᱠᱷᱟᱹᱛᱤᱨ ᱵᱟᱢ ᱜᱚᱰ᱾ ᱟᱢ ᱫᱚ ᱪᱮᱫ ᱦᱚᱪᱚᱭ? ᱤᱧ ᱯᱮᱨᱟ ᱟᱡ ᱧᱮᱞᱛᱮ? ᱫᱤᱭᱟ ᱦᱟᱹᱥᱩᱧ ᱠᱟᱱ ᱛᱟᱦᱮᱸᱜᱼᱟ᱾ ᱩᱱ ᱫᱚ ᱡᱟᱹᱥᱛᱤ ᱧᱚᱜ ᱤᱧ ᱡᱟᱹᱯᱤᱫ ᱞᱮᱜᱼᱟ ᱥᱮ᱾ ᱚᱱᱟ ᱫᱤᱭᱟ ᱦᱟᱹᱥᱩᱧ ᱠᱟᱱ ᱛᱟᱦᱮᱸᱜᱼᱟ᱾ ᱟᱪᱪᱷᱟ, ᱟᱪᱪᱷᱟ᱾ ᱟᱢ ᱫᱚ ᱦᱚᱴᱚᱜ ᱦᱚᱪᱚ ᱠᱮᱫ ᱢᱮᱭᱟ, ᱰᱟᱸᱰᱟ ᱦᱚᱪᱚ ᱠᱮᱫ ᱢᱮᱭᱟ, ᱱᱩᱭ ᱫᱚ ᱫᱮᱭᱟ ᱦᱚᱪᱚ ᱠᱮᱫᱮᱭᱟ᱾ ᱟᱪᱪᱷᱟ, ᱟᱪᱪᱷᱟ, ᱟᱹᱰᱤ ᱠᱚᱲᱟ ᱟᱹᱵᱤᱱᱟᱜ ᱠᱟᱹᱢᱤ᱾ ᱟᱸᱡᱚᱢ ᱵᱤᱱ, ᱦᱮᱸ? ᱧᱟᱛᱭᱟ ᱢᱮᱱᱟᱜ ᱵᱤᱱᱟ, ᱦᱮᱸ? ᱧᱟᱛᱭᱟ ᱫᱚ ᱡᱟᱦᱟᱸ ᱛᱤᱱᱟᱹᱜ ᱯᱚᱴᱟᱣ ᱟᱛᱮ ᱮᱢ ᱛᱟᱦᱮᱱᱟ, ᱩᱱᱟᱹᱜ ᱵᱷᱟᱹᱜᱤ᱾ ᱠᱟᱛᱷᱟ ᱵᱤᱱ ᱵᱩᱡᱷᱟᱹᱣ? ᱩᱱᱟᱹᱜ ᱵᱷᱟᱹᱜᱤ᱾ ᱯᱮᱲᱟ ᱠᱚᱠᱚ ᱦᱤᱡᱩᱜᱼᱟ, ᱦᱮᱸ? ᱜᱚᱰ ᱡᱩᱫᱤ ᱵᱟᱱᱟ ᱦᱚᱲ ᱵᱤᱱ ᱥᱮᱱᱚᱜᱼᱟ, ᱛᱚ ᱛᱤᱱᱟᱹᱜ ᱱᱟᱯᱟᱭ᱾ ᱟᱹᱰᱤ ᱱᱟᱯᱟᱭ᱾ ᱟᱹᱰᱤ ᱱᱟᱯᱟᱭ᱾ ᱟᱸᱡᱚᱢ ᱯᱮ᱾ ᱟᱪᱪᱷᱟ, ᱟᱹᱵᱤᱱ ᱠᱩᱢᱟᱹᱝ ᱛᱟᱠᱚ ᱦᱟᱸᱜ, ᱠᱩᱢᱟᱹᱝ ᱠᱚᱲᱟ ᱛᱟᱠᱚ᱾ ᱟᱪᱪᱷᱟ, ᱛᱤᱱ ᱡᱚᱠᱷᱟ ᱰᱟᱺᱜᱩᱣᱟᱹ ᱠᱚ ᱛᱟᱦᱮᱸ ᱠᱟᱱᱟ ᱜᱤᱫᱽᱨᱟᱹ, ᱩᱱ ᱡᱚᱠᱷᱟ ᱩᱱᱠᱩ ᱢᱟ ᱛᱤᱥ ᱦᱚᱸ ᱛᱟᱯᱟᱢ ᱜᱮ ᱵᱟᱹᱧ ᱧᱮᱞ ᱠᱟᱜ ᱠᱚᱣᱟ᱾ ᱥᱟᱶ ᱨᱮᱜᱮ ᱫᱟᱠᱟ ᱠᱚ ᱡᱚᱢᱟ, ᱜᱟᱛᱮ ᱜᱟᱛᱮ ᱜᱚᱴᱟ ᱠᱚ ᱥᱮᱱᱚᱜᱼᱟ᱾ ᱢᱮᱱᱠᱷᱟᱱ ᱱᱤᱛᱚᱜ ᱟᱯᱮ ᱠᱚ ᱤᱫᱤ ᱠᱟᱛᱮ ᱩᱱᱠᱩ ᱠᱚ ᱛᱟᱯᱟᱢ ᱠᱟᱱᱟ᱾ ᱛᱚᱵᱮ ᱫᱚ ᱩᱱᱠᱩ ᱴᱷᱮᱡ ᱫᱚ ᱵᱟᱹᱭᱨᱤ ᱥᱤᱨᱡᱟᱹᱣ ᱠᱮᱜᱼᱟᱭ ᱚᱠᱚᱭ? ᱱᱩᱭ ᱢᱟᱹᱜᱤ᱾ ᱦᱮᱸ? ᱱᱩᱭ ᱢᱟᱹᱜᱤ᱾ ᱟᱯᱮ? ᱱᱩᱭ ᱢᱟᱹᱜᱤ᱾ ᱟᱯᱮ, ᱟᱯᱮ, ᱡᱷᱚᱛᱚ ᱜᱮ, ᱡᱷᱚᱛᱚ ᱜᱮ, ᱟᱯᱮ ᱜᱮ᱾ ᱟᱯᱮ ᱵᱟᱹᱦᱩ ᱠᱩᱲᱤ ᱠᱚ ᱛᱤᱱ ᱵᱷᱳᱨ ᱵᱟᱯᱮ ᱦᱮᱡ ᱞᱮᱱᱟ, ᱩᱱ ᱵᱷᱳᱨ ᱢᱟ ᱡᱷᱚᱛᱚ ᱴᱷᱤᱠ ᱜᱮᱭᱟ, ᱟᱭᱳ ᱵᱟᱵᱟ ᱦᱚᱸ ᱴᱷᱤᱠ ᱜᱮᱭᱟ, ᱢᱤᱫᱴᱟᱝ ᱴᱩᱠᱩᱡ ᱨᱮᱜᱮ ᱫᱟᱠᱟ ᱠᱚ ᱪᱚᱸᱫᱟᱭᱮᱫ ᱛᱟᱦᱮᱸᱫ᱾ ᱱᱤᱛ ᱟᱯᱮ ᱦᱮᱡ ᱠᱟᱛᱮ ᱠᱷᱟᱹᱞᱤ ᱯᱮ ᱞᱟᱹᱭᱮᱜᱼᱟ, "ᱤᱧ ᱫᱩᱧ ᱵᱷᱤᱱᱟᱹᱜᱼᱟ, ᱤᱧ ᱫᱩᱧ ᱵᱷᱤᱱᱟᱹᱜᱼᱟ, ᱤᱧ ᱫᱩᱧ ᱵᱷᱤᱱᱟᱹᱜᱼᱟ, ᱤᱧ ᱫᱩᱧ ᱵᱷᱤᱱᱟᱹᱜᱼᱟ᱾" ᱫᱚᱥ ᱫᱮᱠᱷᱟ ᱜᱟᱱᱤᱧ ᱞᱟᱹᱭ ᱵᱷᱟᱜᱟᱣᱮᱱᱟ ᱠᱩᱢᱟᱹᱝ᱾ ᱟᱡ ᱵᱟᱭ ᱠᱟᱹᱢᱤᱭᱟ᱾ ᱵᱟᱝᱟ, ᱧᱩᱛ ᱨᱮ ᱚᱠᱚᱭ ᱵᱮᱨᱮᱫ ᱠᱟᱱᱟ? ᱤᱧᱤᱧ ᱵᱮᱨᱮᱫ ᱠᱟᱱᱟ, ᱤᱧ ᱜᱮ ᱰᱷᱮᱨᱤᱧ ᱠᱟᱹᱢᱤᱭᱟ᱾ ᱱᱚᱜᱼᱚᱭ ᱠᱟᱛᱷᱟ ᱟᱸᱡᱚᱢ ᱵᱮᱱ, ᱦᱮᱸ, ᱠᱟᱛᱷᱟ ᱟᱸᱡᱚᱢ ᱵᱮᱱ, ᱦᱮᱸ᱾ ᱛᱮᱦᱮᱧ ᱥᱮᱛᱟᱜ ᱟᱢᱮᱢ ᱡᱚᱜ ᱠᱮᱜᱼᱟ, ᱦᱮᱸ? ᱛᱟᱨᱟᱥᱤᱧ ᱫᱚ ᱟᱢ ᱡᱚᱜ ᱢᱮ᱾ ᱦᱮᱸ, ᱟᱪᱪᱷᱟ, ᱡᱷᱚᱛᱚᱱᱟᱜ ᱠᱟᱹᱢᱤ ᱵᱷᱟᱜᱽ ᱯᱮ᱾ ᱵᱷᱟᱜᱽ? ᱵᱷᱟᱜᱽ ᱢᱮᱱ ᱫᱚ ᱚᱠᱟ ᱞᱮᱠᱟ? ᱤᱧᱤᱧ ᱞᱟᱹᱭᱮᱜᱼᱟ, ᱟᱸᱡᱚᱢ ᱵᱮᱱ, ᱦᱮᱸ᱾ ᱵᱷᱟᱜᱽ ᱢᱮᱱ ᱫᱚ ᱛᱮᱦᱮᱧ ᱡᱩᱫᱤ ᱟᱢ ᱫᱟᱠᱟᱢ ᱪᱚᱸᱫᱟ ᱠᱮᱜᱼᱟ, ᱦᱮᱸ, ᱜᱟᱯᱟ ᱫᱚ ᱟᱢ ᱫᱟᱠᱟ ᱪᱚᱸᱫᱟᱭ ᱢᱮ, ᱢᱮᱭᱟᱝ ᱟᱢ ᱪᱚᱸᱫᱟᱭ ᱢᱮ, ᱮᱸᱫᱽᱨᱟᱭ ᱟᱢ ᱪᱚᱸᱫᱟᱭ ᱢᱮ, ᱦᱩᱭᱱᱟ᱾ ᱯᱮᱲᱟ ᱠᱚ ᱦᱤᱡᱩᱜ ᱡᱚᱠᱷᱟᱡ ᱫᱚ ᱚᱱᱟ ᱜᱟᱯᱟ ᱢᱮᱭᱟᱝ ᱫᱚ ᱵᱟᱝᱟ, ᱛᱮᱦᱮᱧᱤᱧ ᱜᱚᱰ ᱠᱟᱜ ᱠᱚᱣᱟ, ᱜᱟᱯᱟ ᱟᱢᱮᱢ ᱜᱚᱰ ᱟᱠᱚᱣᱟ, ᱚᱱᱠᱟ ᱫᱚ ᱵᱟᱝᱟ᱾ ᱯᱮᱲᱟ ᱦᱤᱞᱳᱜ ᱫᱚ ᱡᱷᱚᱛᱚ ᱦᱚᱲ ᱵᱤᱱ ᱜᱚᱰ ᱟᱠᱚᱣᱟ᱾ ᱵᱟᱱᱟ ᱦᱚᱲ? ᱵᱟᱱᱟ ᱦᱚᱲ᱾ ᱪᱮᱫᱟᱜ, ᱟᱡᱟᱜ ᱠᱟᱹᱢᱤ ᱡᱩᱫᱤ ᱛᱟᱦᱮᱸ ᱠᱚᱜᱼᱟ? ᱵᱟᱝᱟ, ᱵᱟᱝᱟ, ᱤᱧ ᱦᱚᱸ᱾ ᱤᱧ ᱡᱟᱶᱟᱭ ᱪᱟᱹᱠᱨᱤᱭᱟ᱾ ᱦᱮᱸ᱾ ᱟᱡ ᱡᱟᱶᱟᱭ ᱫᱟᱬᱟᱱᱟᱭ᱾ ᱟᱪᱪᱷᱟ᱾ ᱛᱟᱦᱞᱮ ᱚᱠᱚᱭ ᱰᱷᱮᱨ ᱤᱭᱟᱹ ᱠᱷᱚᱨᱪᱟᱭᱮᱜᱼᱟᱭ? ᱟᱪᱪᱷᱟ, ᱟᱪᱪᱷᱟ, ᱚᱱᱠᱟ ᱠᱟᱛᱷᱟ᱾ ᱚᱱᱟ ᱪᱟᱹᱠᱨᱤ ᱫᱷᱚᱢᱚᱠ ᱮ ᱫᱮᱠᱷᱟᱣᱮᱫ ᱛᱟᱭᱟ, ᱠᱩᱢᱟᱹᱝ᱾ ᱟᱪᱪᱷᱟ, ᱟᱪᱪᱷᱟ᱾ ᱪᱟᱹᱠᱨᱤ ᱫᱷᱚᱢᱚᱠ ᱫᱚ ᱵᱟᱝᱟ, ᱪᱟᱹᱠᱨᱤ ᱫᱷᱚᱢᱚᱠ ᱥᱮᱬᱟ ᱦᱚᱲ ᱫᱚᱦᱚ ᱠᱟᱱᱟᱭ ᱠᱟᱜ᱾ ᱛᱚ᱾ ᱦᱳᱭ, ᱦᱳᱭ᱾ ᱪᱟᱹᱠᱨᱤ ᱫᱷᱚᱢᱚᱠ ᱫᱚ ᱵᱟᱝᱟ, ᱪᱟᱹᱠᱨᱤ ᱵᱟᱠᱷᱨᱟ ᱦᱚᱸ ᱡᱷᱚᱛᱚ ᱦᱚᱲ ᱜᱮ ᱯᱩᱭᱥᱟᱹ ᱯᱚᱛᱚᱨ ᱠᱚ ᱮᱢ ᱞᱮᱜᱼᱟ᱾ ᱤᱱᱟᱹ ᱛᱟᱭᱚᱢ ᱥᱮ ᱪᱟᱹᱠᱨᱤ ᱫᱚ᱾ ᱦᱳᱭ᱾ ᱦᱮᱸ ᱥᱮ ᱵᱟᱝ? ᱟᱨ ᱵᱟᱪᱮ ᱛᱚ᱾ ᱚᱱᱟ ᱠᱷᱟᱹᱛᱤᱨ ᱜᱮ ᱱᱚᱜᱼᱚᱭ ᱡᱮ ᱚᱛᱚᱨ ᱯᱟᱣᱰᱟᱨ, ᱥᱚ ᱥᱟᱵᱚᱱ, ᱛᱤᱱᱟᱹᱜ ᱫᱟᱢ? 5 ᱴᱟᱠᱟ ᱡᱤᱱᱤᱥ᱾ 5 ᱴᱟᱠᱟ, 10 ᱴᱟᱠᱟ ᱨᱮᱱᱟᱜ ᱡᱤᱱᱤᱥ ᱠᱷᱟᱹᱛᱤᱨ ᱟᱹᱵᱤᱱ ᱦᱮᱡ ᱠᱟᱛᱮ ᱛᱟᱯᱟᱢ ᱛᱟᱯᱟᱢ ᱛᱮ ᱱᱚᱣᱟ ᱯᱩᱲᱤᱭᱟᱹ ᱵᱤᱱ ᱥᱮᱴᱮᱨ ᱠᱮᱜᱼᱟ, ᱱᱟᱰᱮ ᱵᱤᱱ ᱛᱟᱯᱟᱢ ᱠᱟᱱᱟ᱾ ᱮ ᱠᱩᱢᱟᱹᱝ, ᱠᱟᱹᱢᱤ ᱠᱟᱱ ᱜᱮ ᱫᱚ, ᱤᱧ ᱡᱟᱶᱟᱭ ᱪᱟᱹᱠᱨᱤ ᱠᱟᱱ, ᱤᱧ ᱢᱟ ᱠᱟᱹᱢᱤ ᱠᱟᱱ ᱜᱮ ᱫᱚ᱾ ᱤᱧ ᱢᱟ ᱫᱚᱢᱮᱧ ᱠᱟᱹᱢᱤ ᱠᱟᱱᱟ᱾ ᱤᱧ ᱠᱟᱛᱷᱟ ᱟᱸᱡᱚᱢ ᱵᱤᱱ᱾ ᱱᱚᱰᱮ ᱞᱟᱹᱭ ᱵᱤᱱ᱾ ᱱᱚᱰᱮ ᱞᱟᱹᱭ ᱵᱤᱱ, ᱤᱧ ᱥᱟᱢᱟᱝ ᱨᱮ ᱞᱟᱹᱭ ᱵᱤᱱ, ᱵᱟᱠᱷᱟᱡ ᱜᱚᱴᱟ ᱴᱚᱞᱟ ᱨᱮᱱ ᱦᱚᱲᱤᱧ ᱵᱤᱪᱟᱹᱨ ᱟᱯᱮᱭᱟ ᱦᱟᱸᱜ, ᱵᱩᱡᱷᱟᱹᱣ᱾ ᱯᱩᱞᱤᱥ ᱠᱮᱥ ᱴᱷᱮᱡ ᱠᱟᱛᱷᱟ ᱥᱮᱱᱚᱜᱼᱟ᱾ ᱯᱩᱞᱤᱥ ᱠᱮᱥ? ᱦᱮᱸ᱾ ᱮ ᱵᱟᱵᱟ᱾ ᱟᱯᱮ ᱢᱮᱥᱟ ᱠᱟᱛᱮᱱ ᱯᱮ ᱛᱟᱦᱮᱱᱟ ᱥᱮ ᱵᱟᱝ? ᱚᱱᱠᱟ ᱡᱤᱫ ᱛᱮᱫᱚ ᱵᱟᱝ ᱜᱟᱱᱚᱜᱼᱟ᱾ ᱟᱯᱮ ᱢᱟᱨᱟᱝ ᱠᱚᱣᱟᱜ ᱜᱮ ᱱᱚᱣᱟ ᱫᱚ ᱟᱹᱰᱤ ᱢᱟᱨᱟᱝ ᱵᱷᱩᱞ᱾ ᱦᱩᱰᱤᱧ ᱠᱚ ᱫᱚ ᱡᱟᱦᱟᱱᱟᱜ ᱠᱚ ᱵᱷᱩᱞᱟ, ᱢᱟᱨᱟᱝ ᱠᱚ ᱠᱚ ᱞᱟᱹᱭᱟ, ᱵᱩᱡᱷᱟᱹᱣ? ᱢᱟᱨᱟᱝ ᱠᱚ ᱡᱩᱫᱤ ᱵᱟᱢ ᱞᱟᱹᱭᱟ, ᱩᱱᱤ ᱦᱩᱰᱤᱧᱤᱡ ᱪᱤᱠᱟᱹᱛᱮ ᱴᱷᱤᱠᱟᱹ ᱡᱚᱝᱟ? ᱵᱟᱭ ᱴᱷᱤᱠᱟᱹ, ᱵᱟᱭ ᱴᱷᱤᱠᱟᱹ᱾ ᱦᱮᱸ ᱥᱮ ᱵᱟᱝ? ᱦᱮᱸ? ᱟᱨ ᱟᱢ ᱜᱮ ᱡᱩᱫᱤᱢ ᱵᱟᱹᱭᱨᱤᱜᱼᱟ, ᱛᱚ ᱦᱩᱰᱤᱧᱤᱡ ᱫᱚ ᱪᱤᱠᱟᱹᱛᱮᱭ ᱯᱮᱲᱟᱜᱼᱟ? ᱦᱮᱸ ᱥᱮ ᱵᱟᱝ? ᱛᱚ ᱟᱢ ᱚᱱᱟ ᱵᱩᱡᱷᱟᱹᱣ ᱫᱚᱨᱠᱟᱨ ᱡᱮ ᱱᱚᱣᱟ ᱫᱚ ᱟᱯᱮ ᱜᱮ ᱪᱮᱛᱟᱱ ᱠᱚ ᱡᱩᱫᱤ ᱴᱷᱤᱠ ᱟᱵᱚ ᱚᱲᱟᱜ ᱨᱮᱱᱟᱜ, ᱦᱮᱸ, ᱡᱟᱦᱟᱸ ᱞᱮᱠᱟ ᱠᱷᱟᱢ ᱠᱷᱩᱱᱴᱤ ᱠᱮᱴᱮᱡ ᱛᱟᱦᱮᱱᱟ ᱡᱩᱫᱤ, ᱛᱚ ᱚᱲᱟᱜ ᱠᱮᱴᱮᱡ ᱛᱟᱦᱮᱱᱟ᱾ ᱦᱮᱸ? ᱚᱱᱮ ᱚᱱᱠᱟ ᱜᱮ ᱡᱩᱫᱤ ᱵᱚᱭᱦᱟ ᱵᱷᱤᱛᱤᱨ ᱨᱮ ᱠᱤ ᱧᱟᱛᱭᱟ ᱵᱷᱤᱛᱤᱨ ᱨᱮ ᱢᱟᱨᱟᱝ ᱧᱟᱛᱭᱟ ᱡᱩᱫᱤ ᱵᱮᱥ ᱮ ᱛᱟᱦᱮᱱᱟ, ᱩᱱᱤ ᱡᱩᱫᱤ ᱵᱩᱡᱷᱟᱹᱣ ᱧᱟᱛᱭᱟᱭ ᱛᱟᱦᱮᱱᱟ, ᱛᱚᱵᱮ ᱫᱚ ᱦᱩᱰᱤᱧ ᱠᱚ ᱡᱷᱚᱛᱚ ᱦᱚᱲᱮ ᱵᱩᱡᱷᱟᱹᱣ ᱠᱚᱣᱟᱭ, ᱟᱡᱟᱜ ᱫᱩᱞᱟᱹᱲ ᱛᱮ ᱡᱷᱚᱛᱚ ᱦᱚᱲ ᱯᱮᱲᱟ ᱠᱟᱛᱮ, ᱛᱚᱞ ᱠᱟᱛᱮ ᱵᱮᱥ ᱨᱮᱠᱚ ᱛᱟᱦᱮᱱᱟ᱾ ᱡᱩᱫᱤ ᱢᱟᱨᱟᱝᱤᱡ ᱜᱮ ᱠᱷᱟᱨᱟᱯᱚᱜᱼᱟᱭ, ᱦᱟᱹᱠᱩ ᱫᱚ ᱚᱠᱟ ᱨᱮᱠᱚ ᱯᱚᱴᱟᱜᱼᱟ? ᱠᱩᱢᱟᱹᱝ, ᱦᱮᱸ? ᱢᱮᱱ ᱫᱚ ᱤᱧᱤᱧ ᱠᱷᱟᱨᱟᱯᱟ᱾ ᱟᱢ ᱵᱩᱡᱷᱟᱹᱣ ᱫᱚᱨᱠᱟᱨ, ᱟᱢ ᱡᱩᱫᱤ ᱱᱩᱭᱮ ᱵᱷᱩᱞᱮᱜᱼᱟ, ᱚᱱᱟ ᱫᱚ ᱞᱟᱹᱭᱟᱭ ᱢᱮ᱾ ᱟᱨ ᱡᱩᱫᱤ ᱟᱯᱮ ᱢᱟᱨᱟᱝ ᱠᱚᱦᱚᱸ ᱚᱱᱠᱟ ᱜᱮᱯᱮ ᱵᱩᱡᱷᱟᱹᱜᱼᱟ, 5 ᱴᱟᱠᱟ ᱡᱤᱱᱤᱥᱮ ᱤᱫᱤ ᱠᱮᱜᱼᱟ, 10 ᱴᱟᱠᱟ ᱡᱤᱱᱤᱥᱮ ᱤᱫᱤ ᱠᱮᱜᱼᱟ, ᱚᱱᱟ ᱫᱚ ᱤᱫᱤ ᱦᱚᱪᱚᱣᱟᱭ ᱢᱮ᱾ ᱦᱮᱸ? ᱥᱮ ᱠᱩᱢᱟᱹᱝ ᱪᱮᱫ? ᱚᱱᱟ ᱫᱚ ᱛᱟᱯᱚᱨᱮ ᱡᱩᱫᱤᱢ ᱪᱟᱹᱠᱨᱤ ᱠᱟᱜᱼᱟ, ᱤᱱᱟᱹᱜ ᱯᱩᱭᱥᱟᱹ ᱵᱟᱠᱷᱨᱟ ᱠᱤᱢ ᱛᱟᱯᱟᱢ? ᱦᱮᱸ? ᱟᱨ ᱟᱯᱮ ᱫᱚ ᱢᱮᱥᱟ ᱠᱟᱛᱮ ᱛᱟᱦᱮᱸ ᱫᱚᱨᱠᱟᱨ᱾ ᱦᱩᱭᱱᱟ? ᱯᱩᱭᱞᱩ ᱫᱚ ᱚᱲᱟᱜ ᱛᱮᱫᱚ ᱟᱢᱮᱢ ᱦᱮᱡ ᱟᱠᱟᱱᱟ, ᱱᱩᱭ ᱫᱚ ᱛᱟᱭᱚᱢ ᱛᱮ ᱦᱮᱡ ᱮᱱᱟ᱾ ᱱᱩᱭ ᱫᱚ ᱚᱠᱟ ᱵᱟᱭ ᱜᱟᱱᱮᱜᱼᱟ, ᱚᱱᱟ ᱫᱚ ᱞᱟᱹᱭᱟᱭ ᱢᱮ, ᱦᱮᱸ? ᱦᱳᱭ᱾ ᱟᱨ ᱟᱞᱚᱢ ᱟᱹᱲᱤᱥᱚᱜᱼᱟ, ᱟᱞᱚᱢ ᱟᱹᱲᱤᱥᱚᱜᱼᱟ, ᱵᱩᱡᱷᱟᱹᱣ? ᱟᱨ ᱡᱩᱫᱤ ᱮᱴᱠᱮᱴᱚᱬᱮ ᱦᱩᱭᱩᱜ ᱠᱟᱱᱟ, ᱫᱩᱲᱩᱵ ᱯᱮ, ᱢᱤᱫ ᱴᱷᱮᱱ ᱫᱩᱲᱩᱵ ᱡᱟᱣᱨᱟᱜ ᱯᱮ, ᱡᱮ ᱱᱚᱣᱟ ᱫᱚ ᱱᱚᱝᱠᱟᱜ ᱠᱟᱱᱟ, ᱚᱥᱩᱵᱤᱫᱷᱟᱜ ᱠᱟᱱᱟ᱾ ᱚᱥᱩᱵᱤᱫᱷᱟᱜ ᱠᱟᱱᱟ᱾ ᱵᱩᱡᱷᱟᱹᱣ ᱠᱮᱜᱼᱟᱹᱧ ᱠᱩᱢᱟᱹᱝ, ᱦᱮᱸ? ᱵᱩᱡᱷᱟᱹᱣ ᱠᱮᱜᱼᱟᱹᱧ᱾ ᱟᱨ ᱢᱮᱱ ᱫᱚ ᱛᱟᱯᱟᱢ ᱫᱚ ᱵᱟᱭ ᱴᱷᱤᱠ ᱠᱟᱱᱟ᱾ ᱦᱮᱸ, ᱢᱮᱱ ᱫᱚ ᱢᱟᱨᱟᱝ ᱦᱚᱲ ᱡᱩᱫᱤ ᱴᱷᱤᱠᱮ ᱛᱟᱦᱮᱱᱟ, ᱛᱟᱦᱞᱮ ᱦᱩᱰᱤᱧ ᱦᱚᱲ ᱦᱚᱸ ᱚᱱᱟ ᱦᱚᱨ ᱛᱮᱜᱮ ᱪᱟᱞᱟᱜᱼᱟ᱾ ᱪᱟᱞᱟᱜ ᱟᱠᱚ᱾ ᱦᱟᱹᱱᱠᱩ ᱵᱟᱢ ᱴᱷᱤᱠᱟᱹᱭᱟ, ᱢᱟᱨᱟᱝ ᱵᱟ ᱛᱟᱠᱚ, ᱨᱚᱛᱷᱚ ᱢᱟᱨᱟᱝ ᱵᱟ ᱛᱟᱠᱚ, ᱦᱮᱸ? ᱨᱚᱛᱷᱚ ᱢᱟᱨᱟᱝ ᱵᱟ ᱛᱟᱠᱚ, ᱦᱮᱸ? ᱩᱱᱠᱩ ᱟᱵᱚ ᱡᱮ ᱨᱚᱛᱷᱚ ᱢᱟᱨᱟᱝ ᱵᱟ, ᱡᱟᱦᱟᱸ ᱞᱮᱠᱟ, ᱦᱮᱸ? ᱩᱱᱤ ᱴᱷᱤᱠ ᱦᱮᱱᱟᱭ ᱠᱷᱟᱹᱛᱤᱨ ᱟᱠᱚ ᱚᱲᱟᱜ ᱦᱚᱲ ᱡᱷᱚᱛᱚ ᱦᱚᱲ ᱴᱷᱤᱠ ᱦᱮᱱᱟᱜ᱾ ᱩᱱᱟᱹᱜ ᱢᱟᱨᱟᱝ ᱯᱷᱮᱢᱮᱞᱤ, ᱟᱫᱚ ᱯᱩᱨᱟᱹ ᱢᱮᱥᱟ ᱠᱟᱛᱮ ᱩᱱᱟᱹᱜ ᱢᱟᱨᱟᱝ ᱯᱷᱮᱢᱮᱞᱤ ᱯᱩᱨᱟᱹ ᱢᱮᱥᱟ ᱠᱟᱛᱮ ᱦᱮᱱᱟᱜ᱾ ᱱᱤᱛ ᱫᱷᱟᱹᱵᱤᱡ ᱛᱮ ᱵᱟᱠᱚ ᱵᱷᱤᱱᱟᱹ ᱟᱠᱟᱱᱟ ᱱᱟ᱾ ᱦᱮᱸ? ᱵᱟᱠᱚ ᱵᱷᱤᱱᱟᱹ ᱢᱟ, ᱟᱠᱟᱱᱟ᱾ ᱚᱠᱟ ᱴᱚᱞᱟ ᱨᱮ ᱤᱧ ᱫᱮᱠᱷᱟᱣᱟᱹᱧ ᱢᱮ, 40-50 ᱞᱳᱠ ᱢᱤᱫ ᱴᱷᱮᱡ ᱦᱮᱱᱟᱜ ᱠᱚᱣᱟ᱾ ᱱᱩᱠᱩ ᱢᱮᱱᱟᱜ ᱠᱚᱣᱟ, ᱩᱱᱠᱩ ᱢᱮᱱᱟᱜ ᱠᱚᱣᱟ᱾ ᱦᱩᱭᱱᱟ, ᱵᱩᱡᱷᱟᱹᱣ ᱢᱮ ᱱᱟ, ᱵᱩᱡᱷᱟᱹᱣ ᱢᱮ᱾ ᱤᱧ ᱫᱩᱧ ᱵᱩᱡᱷᱟᱹᱣ ᱠᱟᱱ ᱜᱮᱭᱟ ᱫᱟᱹᱭ, ᱟᱢ ᱢᱤᱫᱴᱟᱝ ᱚᱲᱟᱜ ᱨᱮ ᱩᱱᱠᱩ ᱦᱮᱱᱟᱜ ᱠᱚᱣᱟ, ᱩᱱᱟᱹᱜ ᱰᱷᱮᱨ ᱟᱹᱣᱨᱤ ᱠᱚ ᱵᱷᱤᱱᱟᱹᱜᱼᱟ᱾ ᱵᱟᱹᱫ ᱵᱟᱹᱭᱦᱟᱹᱲ ᱦᱚᱸ ᱟᱹᱣᱨᱤ ᱠᱚ ᱵᱷᱤᱱᱟᱹᱭᱟ᱾ ᱵᱩᱡᱷᱟᱹᱣ ᱥᱮ? ᱠᱟᱛᱷᱟ ᱫᱚ ᱦᱩᱭᱩᱜ ᱠᱟᱱᱟ, ᱵᱩᱡᱷᱟᱹᱣ ᱛᱤᱭᱳᱜ ᱛᱮᱦᱮᱧ ᱠᱷᱚᱱ ᱤᱧ ᱦᱚᱸ ᱠᱩᱢᱟᱹᱝ ᱠᱚᱲᱟᱧ ᱞᱟᱹᱭᱟ, ᱵᱟᱞᱟᱝ ᱵᱷᱤᱱᱟᱹᱜᱼᱟ᱾ ᱦᱮᱸ? ᱢᱤᱫ ᱨᱮᱜᱮ ᱵᱚ ᱛᱟᱦᱮᱱᱟ᱾ ᱟᱨ ᱡᱩᱫᱤ ᱱᱚᱜᱼᱚᱭ ᱱᱚᱝᱠᱟ ᱛᱟᱯᱟᱢ ᱠᱷᱟᱹᱯᱟᱹᱨᱤ, ᱱᱚᱜᱼᱚᱭ ᱱᱚᱝᱠᱟ ᱡᱩᱫᱤ ᱛᱟᱯᱟᱢ ᱠᱷᱟᱹᱯᱟᱹᱨᱤ ᱪᱟᱞᱟᱜᱼᱟ, ᱛᱚᱵᱮ ᱫᱚ ᱡᱷᱚᱛᱚ ᱠᱷᱚᱡ ᱢᱟᱨᱟᱝ ᱵᱷᱟᱹᱜᱤ ᱦᱚᱨ ᱫᱚ ᱦᱩᱭᱩᱜ ᱠᱟᱱᱟ ᱵᱷᱤᱱᱟᱹ ᱜᱤᱰᱤ᱾ ᱵᱩᱡᱷᱟᱹᱣ? ᱢᱤᱫᱴᱟᱝ ᱦᱩᱭᱩᱜ ᱠᱟᱱᱟ ᱢᱤᱫ ᱨᱮ ᱛᱟᱦᱮᱱ ᱯᱮ, ᱡᱩᱫᱤ ᱯᱮ ᱛᱟᱦᱮᱱ ᱠᱟᱱᱟ ᱵᱮᱥ ᱛᱮ ᱛᱟᱦᱮᱱ ᱯᱮ, ᱟᱞᱚ ᱯᱮ ᱛᱟᱯᱟᱢᱟ᱾ ᱟᱨ ᱡᱩᱫᱤ ᱯᱮ ᱛᱟᱯᱟᱢ ᱠᱟᱱ ᱜᱮᱭᱟ ᱮᱱᱛᱮ ᱨᱮᱦᱚᱸ ᱵᱟᱨ ᱯᱮ ᱫᱷᱟᱣ, ᱯᱩᱱ ᱫᱷᱟᱣ, ᱢᱚᱬᱮ ᱫᱷᱟᱣ ᱧᱮᱞ ᱯᱮ ᱛᱟᱯᱟᱢ ᱠᱟᱱᱟ ᱯᱮ, ᱛᱚᱵᱮ ᱫᱚ ᱵᱷᱤᱱᱟᱹ ᱜᱤᱰᱤᱜ ᱯᱮ, ᱥᱩᱨ ᱥᱩᱨ ᱟᱞᱚ ᱯᱮ ᱚᱲᱟᱜᱟ᱾ ᱚᱲᱟᱜ ᱡᱚᱝᱟᱜ ᱯᱮ ᱦᱟᱸᱰᱮ ᱱᱟᱸᱰᱮ, ᱥᱟᱦᱟ ᱥᱟᱦᱟ᱾ ᱱᱟᱹᱭ ᱦᱟᱱᱛᱮ ᱨᱮ ᱚᱲᱟᱜ ᱢᱮ, ᱱᱟᱹᱭ ᱦᱟᱱᱛᱮ ᱨᱮ ᱚᱲᱟᱜ ᱢᱮ, ᱟᱹᱛᱩ ᱢᱩᱪᱟᱹᱫ ᱨᱮ ᱟᱢ ᱱᱚᱛᱮ ᱨᱮ, ᱦᱟᱱᱟ ᱢᱩᱪᱟᱹᱫ ᱨᱮ ᱟᱢ ᱱᱚᱛᱮ᱾ ᱤᱱᱟᱹ ᱠᱷᱟᱡ ᱫᱚ ᱵᱟᱯᱮ ᱧᱮᱯᱮᱞᱟ, ᱵᱟᱯᱮ ᱛᱟᱯᱟᱢᱟ᱾ ᱵᱟᱝ, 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 ᱟᱞᱮ ᱫᱚ ᱢᱮᱥᱟ ᱛᱮᱜᱮ ᱞᱮ ᱛᱟᱦᱮᱱᱟ᱾ ᱯᱷᱟᱭᱱᱟᱞ ᱠᱟᱛᱷᱟ᱾ ᱱᱚᱜᱼᱚᱭ ᱱᱚᱝᱠᱟᱧ ᱞᱟᱹᱭᱟᱫ ᱵᱮᱱᱟ᱾ ᱟᱹᱭᱩᱵ ᱪᱟᱵᱟᱭᱮᱱᱟ, ᱰᱟᱹᱝᱨᱤ ᱚᱠᱟ ᱥᱮᱱᱮ ᱫᱟᱹᱲ᱾